ᱟᱵᱚ ᱵᱚᱱ ᱧᱮᱞᱟ, ᱪᱮᱫᱟᱜ ᱢᱟᱹᱡᱷᱤ ᱟᱹᱨᱤ ᱵᱟᱧᱪᱟᱣ ᱥᱮ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜᱼᱟ? ᱛᱮᱦᱮᱧ ᱪᱮᱫᱟᱜ ᱡᱮᱜᱮᱛ ᱡᱟᱠᱟᱛ ᱢᱟᱹᱡᱷᱤ ᱢᱟᱦᱟ ᱢᱟᱱᱟᱣ ᱨᱮᱱᱟᱜ ᱞᱟᱹᱠᱛᱤ ᱢᱮᱱᱟᱜᱼᱟ? ᱛᱮᱦᱮᱧ ᱥᱟᱱᱟᱢ ᱜᱮᱵᱚᱱ ᱩᱭᱦᱟᱹᱨᱟ, ᱟᱵᱚ ᱫᱚ ᱵᱚᱸᱜᱟ ᱥᱤᱨᱡᱚᱱ ᱢᱟᱹᱱᱢᱤ ᱠᱟᱱᱟ ᱵᱚᱱ, ᱵᱚᱸᱜᱟ ᱟᱹᱨᱤ ᱛᱟᱵᱚᱱ, ᱵᱚᱸᱜᱟ ᱥᱮᱨᱣᱟ ᱛᱟᱵᱚᱱ, ᱵᱚᱸᱜᱟ ᱞᱟᱭᱼᱞᱟᱠᱪᱟᱨ, ᱫᱷᱚᱨᱚᱢ ᱠᱚᱨᱚᱢ, ᱥᱟᱱᱟᱢᱟᱜ ᱜᱮ ᱟᱵᱚ ᱠᱚᱫᱚ ᱵᱚᱸᱜᱟ ᱵᱩᱨᱩ ᱜᱮ ᱮᱢ ᱟᱠᱟᱫ ᱵᱚᱱᱟ᱾ ᱤᱱᱟᱹᱛᱮ ᱛᱮᱦᱮᱧ ᱟᱛᱳ ᱨᱤᱱᱤᱡ ᱢᱟᱹᱡᱷ ᱠᱟᱱ ᱛᱟᱵᱚᱱᱟᱭ ᱢᱟᱹᱡᱷᱤ ᱵᱟᱵᱟ᱾ ᱛᱮᱦᱮᱧ ᱡᱷᱚᱛᱚ ᱢᱟᱹᱡᱷᱤ ᱵᱟᱵᱟ ᱠᱚᱜᱮ ᱟᱵᱚ ᱱᱚᱣᱟ ᱫᱤᱥᱚᱢ ᱛᱟᱞᱟᱨᱮ, ᱟᱵᱚ ᱱᱚᱣᱟ ᱥᱟᱶᱛᱟ ᱛᱟᱞᱟᱨᱮ, ᱟᱵᱚ ᱱᱚᱣᱟ ᱡᱟᱹᱛᱤ ᱛᱟᱞᱟᱨᱮ ᱥᱟᱱᱟᱢ ᱢᱟᱹᱡᱷᱤ ᱵᱟᱵᱟ ᱜᱮ ᱢᱟᱹᱱ ᱠᱚ ᱧᱟᱢ ᱢᱟ ᱟᱨ ᱟᱵᱚᱣᱟᱜ ᱢᱟᱹᱡᱷ ᱟᱠᱟᱱ ᱢᱟᱹᱡᱷᱤ ᱟᱹᱨᱤ ᱠᱮᱴᱮᱡ ᱛᱟᱦᱮᱱ ᱢᱟ᱾ ᱱᱚᱣᱟ ᱠᱚ ᱩᱭᱦᱟᱹᱨ ᱞᱟᱹᱜᱤᱫ ᱜᱮ ᱛᱮᱦᱮᱧ ᱟᱛᱳ ᱟᱛᱳ, ᱴᱚᱞᱟ ᱯᱟᱲᱟ ᱥᱟᱱᱟᱢ ᱠᱚᱜᱮ ᱡᱮᱜᱮᱛ ᱡᱟᱠᱟᱛ ᱢᱟᱹᱡᱷᱤ ᱢᱟᱦᱟ ᱵᱚᱱ ᱢᱟᱱᱟᱣᱟ ᱟᱨ ᱵᱚᱱ ᱵᱟᱛᱟᱣᱟ᱾ ᱛᱮᱦᱮᱧ ᱟᱵᱚ ᱵᱚᱱ ᱧᱮᱞᱮᱜᱼᱟ, ᱥᱟᱱᱛᱟᱲ ᱦᱚᱯᱚᱱ ᱠᱚ ᱦᱟᱱᱛᱮ ᱱᱟᱛᱮ ᱛᱮᱵᱚᱱ ᱪᱷᱤᱛᱤ ᱵᱤᱛᱤᱜ ᱠᱟᱱᱟ, ᱪᱷᱤᱢ ᱪᱷᱟᱹᱛᱩᱨ ᱪᱟᱵᱟᱜ ᱠᱟᱱᱟ᱾ ᱠᱮᱴᱮᱡ ᱛᱮᱦᱮᱧ ᱟᱵᱚ ᱠᱚ ᱡᱩᱫᱤ ᱡᱩᱢᱤᱫ ᱵᱟᱵᱚᱱ ᱛᱟᱦᱮᱱᱟ, ᱟᱵᱚᱣᱟᱜ ᱢᱟᱹᱡᱷᱤ ᱟᱹᱨᱤ ᱡᱩᱫᱤ ᱵᱟᱵᱚᱱ ᱠᱮᱴᱮᱡᱟ, ᱟᱵᱚᱣᱟᱜ ᱥᱟᱶᱛᱟ ᱡᱩᱫᱤ ᱵᱟᱵᱚᱱ ᱡᱤᱭᱟᱹᱲᱟ, ᱢᱮᱱᱠᱷᱟᱱ ᱟᱵᱚ ᱫᱚ ᱵᱟᱹᱭᱨᱤ ᱠᱚᱠᱚ ᱦᱟᱱᱛᱮ ᱱᱟᱛᱮ ᱠᱚ ᱪᱷᱤᱸᱜᱟᱹᱞ ᱵᱚᱱᱟ᱾ ᱟᱵᱚᱣᱟᱜ ᱢᱟᱹᱡᱷᱤ ᱫᱟᱲᱮ ᱠᱚ ᱥᱤᱵᱚᱲᱮᱜᱼᱟ᱾ ᱛᱮᱦᱮᱧ ᱚᱱᱟ ᱠᱚᱵᱚᱱ ᱡᱚᱜᱟᱣ ᱡᱚᱛᱚᱱᱟ᱾ ᱟᱨ ᱱᱚᱣᱟ ᱠᱚ ᱢᱮᱱ ᱠᱟᱛᱮ ᱜᱮ ᱢᱤᱫᱴᱮᱱ ᱚᱱᱚᱬᱦᱮ ᱚᱞ ᱠᱟᱫᱟ ᱢᱟᱹᱡᱷᱤ ᱯᱟᱨᱜᱟᱱᱟ ᱢᱚᱦᱚᱞ ᱤᱫᱤ ᱠᱟᱛᱮ, ᱚᱱᱟᱜᱤᱧ ᱞᱟᱹᱭ ᱟᱸᱡᱚᱢ ᱟᱵᱚᱱᱟ᱾ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱠᱟᱱᱟ ᱪᱮᱫᱟᱜ? ᱩᱭᱦᱟᱹᱨ ᱛᱟᱵᱚᱱ ᱯᱮᱥᱮ ᱢᱟᱥᱮ, ᱵᱚᱸᱜᱟ ᱵᱩᱨᱩ ᱮᱢ ᱪᱟᱞ ᱛᱤᱥ ᱨᱮᱱᱟᱜ ᱪᱚ ᱥᱮᱫᱟᱭᱟᱜ᱾ ᱱᱚᱣᱟ ᱢᱟ ᱟᱵᱚᱣᱟᱜ ᱛᱮᱭᱟᱨ ᱟᱹᱱ ᱟᱹᱨᱤ ᱢᱟ ᱵᱟᱝ ᱠᱟᱱᱟ, ᱵᱚᱸᱜᱟ ᱵᱩᱨᱩ ᱮᱢ ᱪᱟᱞ ᱟᱹᱱ ᱟᱹᱨᱤ ᱠᱟᱱᱟ᱾ ᱡᱩᱫᱤ ᱵᱚᱸᱜᱟ ᱵᱩᱨᱩ ᱮᱢ ᱪᱟᱞ ᱟᱹᱱ ᱟᱹᱨᱤ ᱠᱷᱟᱱ, ᱫᱷᱩᱥᱟᱹᱣ ᱮᱫᱟ ᱵᱚ ᱪᱮᱫᱟᱜ ᱟᱹᱛᱷᱟᱹᱲᱤ? ᱱᱚᱣᱟ ᱵᱤᱨᱩᱫ ᱛᱷᱩᱛᱤ ᱠᱟᱱᱟ ᱵᱚ ᱪᱮᱫᱟᱜ ᱢᱚᱴᱟ ᱢᱚᱴᱟ ᱯᱷᱟᱹᱫᱟᱹᱲᱤ? ᱢᱟᱹᱡᱷᱤ ᱯᱟᱨᱜᱟᱱᱟ ᱢᱚᱦᱚᱞ ᱢᱚᱱᱮᱭᱮᱫᱟ ᱵᱚ ᱪᱮᱫᱟᱜ ᱡᱟᱹᱱᱩᱢ ᱡᱷᱟᱱᱴᱤ? ᱱᱚᱣᱟ ᱫᱚ ᱯᱟᱞᱮᱱ ᱥᱟᱶᱛᱟ ᱨᱮᱡᱟᱜ ᱠᱟᱹᱢᱤ ᱨᱮᱡᱟᱜ ᱜᱮ ᱢᱩᱫᱷᱩᱱ ᱠᱷᱩᱱᱴᱤ᱾ ᱢᱟᱹᱡᱷᱤ ᱵᱟᱵᱟᱭ ᱧᱩᱢ ᱞᱮᱱ ᱢᱮ ᱛᱮᱜᱮ ᱛᱚ ᱧᱩᱛᱩᱢ ᱥᱟᱶᱛᱮ ᱠᱚ ᱩᱨᱩᱢᱮᱫ ᱢᱮᱭᱟ᱾ ᱮᱱᱦᱚᱸ ᱟᱢ ᱫᱚ ᱢᱟᱡᱽ ᱟᱠᱟᱱ ᱢᱟᱹᱡᱷᱤ ᱫᱟᱲᱮ ᱵᱟᱪᱚᱢ ᱩᱨᱩᱢ ᱛᱟᱢᱟ᱾ ᱢᱟᱡᱽ ᱟᱠᱟᱱ ᱢᱟᱹᱡᱷᱤ ᱫᱟᱲᱮ ᱠᱟᱹᱢᱤ ᱠᱚᱢᱟ ᱤᱱᱟᱹ ᱠᱚᱜᱮ, ᱮᱱᱦᱚᱸ ᱪᱮᱫᱟᱜ ᱥᱩᱞᱩᱠ ᱱᱤᱨᱟᱹᱭ ᱛᱮ ᱵᱟᱵᱚᱱ ᱠᱟᱹᱢᱤ ᱠᱟᱱᱟ ᱡᱷᱚᱛᱚ ᱠᱚᱛᱮ? ᱥᱮᱫᱟᱭ ᱞᱮᱠᱟ ᱜᱮᱛᱚ ᱵᱟᱵᱟ ᱟᱨ ᱵᱟᱵᱟ ᱥᱟᱡᱟᱣ ᱠᱟᱛᱮ ᱢᱮᱱᱟᱜ ᱠᱚ ᱛᱟᱵᱚᱱ ᱥᱟᱹᱨᱤᱥᱟ᱾ ᱱᱤᱛ ᱦᱟᱹᱵᱤᱡ ᱟᱵᱚ ᱛᱟᱞᱟᱨᱮ ᱥᱟᱡᱟᱣ ᱠᱟᱛᱮ ᱟᱹᱱ ᱟᱹᱨᱤ ᱠᱚ ᱫᱚᱲᱚᱢ ᱢᱮᱱᱟᱜ ᱛᱷᱟᱨᱮ ᱛᱷᱟᱨ᱾ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱠᱟᱱᱟ, ᱟᱹᱰᱤ ᱦᱚᱲ ᱜᱮ ᱵᱟᱵᱚᱱ ᱵᱟᱲᱟᱭ ᱠᱷᱟᱹᱛᱤᱨ ᱚᱱᱟ ᱛᱮᱜᱮ ᱥᱟᱶᱛᱟ ᱛᱟᱞᱟᱨᱮ ᱢᱮᱱᱟᱜ ᱵᱚᱱᱟ ᱪᱷᱤᱛᱤᱨ ᱵᱷᱤᱛᱤᱨ᱾ ᱟᱹᱨᱤ ᱛᱟᱭᱢᱟ ᱡᱤᱭᱟᱹᱲ ᱦᱟᱞᱮ, ᱠᱟᱹᱢᱤ ᱛᱟᱭᱢᱟ ᱦᱟᱢᱟᱞ, ᱚᱱᱟ ᱛᱮᱜᱮ ᱧᱩᱛᱩᱢ ᱟᱠᱟᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱠᱟᱱ ᱛᱟᱵᱚᱱ? ᱡᱮᱜᱮᱛ ᱡᱟᱠᱟᱛ ᱥᱟᱱᱛᱟᱲ ᱦᱚᱯᱚᱱᱟᱜ ᱢᱤᱫ ᱛᱮ ᱠᱟᱹᱢᱤ ᱨᱮᱭᱟᱜ ᱰᱟᱦᱟᱨ ᱛᱟᱵᱚᱱ᱾ ᱢᱟᱹᱡᱷᱤ ᱯᱟᱨᱜᱟᱱᱟ ᱢᱚᱦᱚᱞ ᱫᱚ ᱫᱩᱠ ᱵᱤᱯᱚᱫ ᱢᱩᱦᱤᱢ ᱨᱤᱱᱤᱡ ᱠᱟᱱᱟᱭ᱾ ᱢᱩᱦᱤᱢ ᱨᱮᱫᱚ ᱦᱩᱰᱩᱨ ᱥᱟᱶᱛᱮ ᱵᱤᱡᱽᱞᱤ ᱞᱮᱠᱟᱭ ᱛᱟᱣᱟᱛᱟᱨ ᱥᱮ ᱟᱬᱜᱚᱱᱟᱭ᱾ ᱦᱚᱭ ᱞᱮᱠᱟᱭ ᱚᱴᱟᱝ ᱦᱤᱡᱩᱜ, ᱵᱟᱹᱨᱰᱩ ᱞᱮᱠᱟᱭ ᱜᱩᱨᱞᱟᱹ, ᱵᱟᱹᱲᱤᱡ ᱠᱟᱹᱢᱤ ᱫᱟᱨᱟᱢ ᱞᱟᱹᱜᱤᱫ ᱥᱮᱸᱜᱮᱞ ᱞᱮᱠᱟᱭ ᱡᱩᱞ᱾ ᱦᱟᱭ ᱨᱮ ᱠᱷᱮᱨᱣᱟᱞ ᱦᱚᱯᱚᱱ, ᱪᱮᱫ ᱯᱮ ᱪᱤᱠᱟᱹᱭᱮᱫ ᱛᱟᱵᱚᱱ? ᱱᱤᱛ ᱦᱟᱹᱵᱤᱡ ᱦᱚᱸ ᱢᱟᱹᱡᱷᱤ ᱯᱟᱨᱜᱟᱱᱟ ᱢᱚᱦᱚᱞ ᱵᱟᱝ ᱯᱮ ᱩᱨᱩᱢᱮᱫ ᱛᱟᱵᱚᱱ᱾ ᱥᱟᱡᱟᱣ ᱟᱠᱟᱱ ᱥᱟᱶᱛᱟ ᱛᱟᱞᱟᱨᱮ ᱯᱟᱭᱛᱟᱨ ᱟᱠᱟᱱ ᱟᱹᱨᱤ, ᱞᱤᱴᱟᱹ ᱜᱚᱸᱥᱟᱭ ᱮᱢ ᱪᱟᱞ ᱟᱹᱱ ᱟᱹᱨᱤ, ᱠᱟᱹᱢᱤ ᱛᱮᱫ ᱢᱟ ᱟᱹᱰᱤ ᱥᱟᱹᱨᱤ᱾ ᱟᱹᱨᱤ ᱛᱮᱢ ᱛᱟᱲᱟᱢ ᱞᱮᱱᱟ, ᱥᱟᱹᱨᱤᱭᱟᱜ ᱮᱢ ᱛᱩᱱᱩᱢ, ᱛᱚᱵᱮ ᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱢᱮᱢ ᱩᱨᱩᱢ᱾ ᱩᱨᱩᱢ ᱛᱟᱢ, ᱛᱩᱱᱩᱢ ᱛᱟᱢ, ᱯᱟᱨᱜᱟᱱᱟ ᱢᱚᱦᱚᱞ ᱫᱚ, ᱛᱚᱵᱮ ᱮᱱᱟ ᱟᱵᱚ ᱛᱟᱞᱟᱨᱮ ᱥᱩᱞᱩᱠ ᱛᱟᱦᱮᱱ ᱫᱚ᱾ ᱫᱷᱟᱹᱨᱛᱤ ᱪᱮᱛᱟᱱ ᱢᱮᱱᱟᱜ ᱵᱚᱱᱟ ᱛᱤᱱᱟᱹᱜ ᱠᱷᱮᱨᱣᱟᱞ ᱦᱚᱯᱚᱱ, ᱟᱹᱨᱤ ᱞᱮᱠᱟ ᱛᱮᱫᱚ ᱟᱵᱚ ᱡᱚᱛᱚ ᱜᱮ ᱢᱟᱹᱡᱷᱤ ᱦᱚᱯᱚᱱ᱾ ᱢᱟᱹᱡᱷᱤ ᱦᱚᱯᱚᱱ ᱠᱟᱱ ᱠᱷᱟᱱᱮᱢ ᱫᱮ ᱫᱮᱞᱟ, ᱥᱟᱱᱟᱢ ᱠᱚᱛᱮ ᱢᱟᱹᱡᱷᱤ ᱟᱹᱨᱤ ᱛᱮᱵᱚᱱ ᱠᱟᱹᱢᱤ᱾ ᱫᱤᱱ ᱫᱚ ᱯᱚᱞᱚᱢ ᱪᱟᱞᱟᱜ ᱠᱟᱱᱟ, ᱚᱠᱛᱚ ᱫᱚ ᱵᱟᱭ ᱠᱟᱹᱢᱤ᱾ ᱚᱠᱛᱚ ᱨᱮᱭᱟᱜ ᱠᱟᱹᱢᱤ ᱠᱚᱫᱚ ᱚᱠᱛᱚ ᱨᱮᱵᱚ ᱥᱩᱥᱟᱹᱨᱟ, ᱛᱚᱵᱮ ᱮᱱᱟ ᱥᱟᱶᱛᱟ ᱠᱟᱹᱢᱤ ᱦᱩᱭᱩᱜ ᱛᱟᱵᱚ ᱟᱹᱰᱤ ᱩᱥᱟᱹᱨᱟ᱾ ᱢᱟᱹᱡᱷᱤ ᱯᱟᱨᱜᱟᱱᱟ ᱢᱚᱦᱚᱞ ᱠᱟᱹᱢᱤ ᱦᱚᱨᱟ ᱡᱩᱫᱤ ᱵᱟᱵᱚ ᱞᱤᱪᱟᱹᱲ, ᱛᱟᱦᱮᱱ ᱜᱮᱭᱟ ᱵᱚ ᱫᱷᱟᱹᱨᱛᱤ ᱨᱮ ᱡᱟᱭᱡᱩᱜᱽ ᱜᱮ ᱡᱤᱭᱟᱹᱲ᱾ ᱚᱱᱟ ᱛᱮᱠᱚ ᱢᱮᱱᱟ, ᱠᱟᱛᱷᱟ ᱫᱚᱠᱚ ᱵᱩᱡᱟ, ᱢᱟᱛᱠᱚᱢ ᱫᱚᱠᱚ ᱥᱩᱡ, ᱛᱚᱵᱮ ᱮᱱᱟ ᱥᱟᱶᱛᱟ ᱠᱟᱹᱢᱤ ᱦᱩᱭᱩᱜ ᱟᱹᱰᱤ ᱡᱩᱛ᱾ ᱢᱟ ᱮᱱᱠᱷᱟᱱ ᱱᱤᱛᱚᱜ ᱦᱚᱸ ᱡᱚᱛᱚ ᱦᱚᱲ ᱜᱮ ᱡᱚᱠᱷᱟ ᱡᱟᱹᱱᱤᱡ ᱢᱟᱹᱱ ᱮᱢ ᱠᱟᱛᱮ ᱥᱟᱱᱟᱢ ᱠᱚᱜᱮ ᱡᱚᱦᱟᱨ᱾